ᱟᱥᱟᱢ ᱨᱮᱱ ᱟᱹᱫᱤᱢ ᱠᱚ ᱟᱹᱰᱤ ᱦᱟᱨᱠᱮᱛ ᱥᱟᱥᱮᱛ ᱛᱟᱞᱟᱛᱮ ᱡᱤᱭᱚᱱ ᱠᱚ ᱠᱷᱟᱸᱰᱟᱣ ᱟᱹᱜᱩᱭᱮᱫᱼᱟ᱾ ᱪᱮᱫᱟᱜ ᱥᱮ ᱟᱥᱟᱢ ᱯᱚᱱᱚᱛ ᱥᱚᱨᱠᱟᱨ ᱯᱟᱦᱴᱟ ᱥᱮᱱ ᱠᱷᱚᱱ ᱮᱠᱟᱞ ᱜᱮ ᱜᱚᱲᱚ ᱥᱚᱦᱚᱫ ᱵᱟᱝ ᱠᱚ ᱧᱟᱢᱮᱫᱼᱟ ᱢᱮᱱᱛᱮ ᱦᱚᱸ ᱠᱚ ᱞᱟᱹᱭ ᱟᱠᱟᱫᱼᱟ᱾ ᱚᱱᱠᱟ ᱞᱮᱠᱟᱜᱮ ᱢᱤᱫ ᱪᱤᱛᱟᱹᱨ ᱧᱮᱞ ᱧᱟᱢᱮᱱᱟ ᱟᱥᱟᱢ ᱯᱚᱱᱚᱛ ᱨᱮᱱᱟᱜ ᱪᱤᱨᱟᱝ ᱦᱚᱱᱚᱛ ᱵᱮᱞᱴᱚᱝ ᱥᱟᱯᱷᱟᱝᱜᱩᱲᱤ ᱟᱹᱛᱩ ᱨᱮ, ᱡᱟᱦᱟᱸ ᱨᱮᱫᱚ ᱥᱮᱫᱟᱭ ᱚᱠᱛᱚ ᱠᱷᱚᱱ ᱟᱹᱫᱤᱢ ᱠᱚ ᱜᱤᱨᱟᱵᱟᱥ ᱠᱟᱛᱮ ᱢᱮᱱᱟᱜ ᱟᱠᱟᱫ ᱠᱚᱣᱟ᱾ ᱮᱱᱛᱮ ᱨᱮᱦᱚᱸ ᱯᱚᱱᱚᱛ ᱥᱚᱨᱠᱟᱨᱟᱜ ᱯᱚᱨᱛᱚᱱ ᱨᱮᱱᱟᱜ ᱞᱟᱵᱷ ᱫᱚ ᱚᱠᱛᱚ ᱡᱟᱹᱱᱤᱡ ᱵᱟᱝ ᱠᱚ ᱧᱟᱢᱮᱫᱼᱟ᱾ ᱜᱟᱰᱟ ᱛᱮ ᱟᱹᱰᱤ ᱚᱥᱩᱵᱤᱫᱷᱟ ᱞᱮ ᱵᱩᱡᱷᱟᱹᱣ ᱮᱫᱟ᱾ ᱚᱥᱩᱵᱤᱫᱷᱟ ᱱᱚᱣᱟ ᱜᱮ, ᱵᱚᱨᱥᱟ ᱫᱤᱱ ᱠᱚᱨᱮ ᱟᱞᱮ ᱦᱟᱱᱟ ᱥᱟ ᱥᱤᱭᱳᱜ ᱯᱟᱨᱚᱢᱚᱜ ᱞᱟᱹᱜᱤᱫ ᱟᱹᱰᱤ ᱚᱥᱩᱵᱤᱫᱷᱟ᱾ ᱚᱱᱟᱛᱮ ᱟᱞᱮ ᱱᱚᱰᱮ ᱢᱤᱫᱴᱮᱱ ᱡᱟᱦᱟᱱᱟᱜ ᱥᱚᱨᱠᱟᱨ ᱡᱩᱫᱤ ᱵᱮᱵᱚᱥᱛᱷᱟ ᱞᱮᱠᱷᱟᱱ, ᱚᱱᱟ ᱞᱮᱠᱟᱛᱮ ᱟᱞᱮ ᱞᱮ ᱢᱮᱱᱫᱟ ᱡᱮ ᱡᱮᱢᱚᱱ ᱥᱚᱨᱠᱟᱨᱮ ᱵᱮᱵᱚᱥᱛᱷᱟ ᱟᱞᱮ, ᱮᱱᱛᱮᱫ ᱵᱚᱨᱥᱟ ᱫᱤᱱ ᱨᱮ ᱥᱤᱭᱳᱜ ᱚᱠᱟ ᱫᱚ ᱰᱩᱵᱟᱹ ᱞᱮᱱᱠᱷᱟᱱ ᱟᱞᱮ ᱮᱵᱥᱮᱱᱴ ᱫᱟᱞᱮ ᱠᱚ, ᱵᱚᱞᱮ ᱢᱤᱫ ᱦᱟᱯᱛᱟ ᱠᱟᱹᱢᱤ ᱠᱷᱚᱛᱤᱜ ᱠᱟᱱ ᱛᱟᱞᱮᱭᱟ᱾ ᱚᱱᱟ ᱵᱟᱵᱚᱛ ᱨᱮ ᱟᱞᱮ ᱞᱮ ᱱᱮᱦᱚᱨᱚᱜ ᱠᱟᱱᱟ ᱡᱮ ᱱᱚᱣᱟ ᱜᱟᱰᱟ ᱨᱮ ᱡᱮᱢᱚᱱ ᱟᱞᱮ ᱥᱩᱵᱤᱫᱷᱟ ᱞᱟᱹᱜᱤᱫ ᱢᱤᱫᱴᱮᱱ ᱫᱚᱞᱚᱝ ᱠᱚ ᱵᱮᱱᱟᱣ ᱞᱮᱠᱷᱟᱡ ᱟᱹᱰᱤ ᱢᱚᱡᱽ ᱦᱩᱭ ᱠᱚᱜᱼᱟ ᱟᱞᱮ ᱥᱮᱫ ᱠᱷᱚᱡ᱾ ᱢᱚᱴᱟᱢᱩᱴᱤ ᱤᱧ ᱟᱹᱣᱨᱤ ᱡᱚᱱᱢᱚᱜ ᱠᱷᱚᱡ ᱱᱤᱝᱠᱟ ᱜᱮ ᱢᱮᱱᱟᱜᱼᱟ ᱛᱮᱦᱮᱧ ᱫᱷᱟᱹᱵᱤᱡ ᱛᱮ᱾ ᱛᱮᱦᱮᱧ ᱫᱷᱟᱹᱵᱤᱡ ᱛᱮ ᱱᱤᱝᱠᱟ ᱜᱮ ᱢᱮᱱᱟᱜᱼᱟ᱾ ᱤᱧ ᱡᱚᱱᱢᱚ ᱠᱟᱛᱮ ᱤᱧ ᱦᱟᱲᱟᱢᱚᱜ ᱠᱟᱱᱟ, ᱮᱱᱦᱚᱸ ᱱᱚᱣᱟ ᱜᱟᱰᱟ ᱨᱮ ᱫᱚᱞᱚᱝ ᱫᱚ ᱵᱟᱹᱱᱩᱜᱼᱟ᱾ ᱱᱚᱝᱠᱟ ᱜᱮ ᱟᱹᱰᱤ ᱫᱤᱱ ᱠᱷᱚᱡ ᱞᱮ ᱪᱟᱞᱟᱜ ᱦᱤᱡᱩᱜ ᱠᱟᱱᱟ᱾ ᱟᱹᱫᱤᱢ ᱠᱚᱣᱟᱜ ᱠᱟᱛᱷᱟ ᱞᱮᱠᱟᱨᱮ ᱵᱟᱰᱟᱭ ᱠᱟᱱᱟ ᱵᱟᱝᱢᱟ ᱩᱱᱠᱩ ᱴᱚᱴᱷᱟ ᱠᱚᱨᱮ ᱟᱹᱛᱩ ᱨᱮᱱᱟᱜ ᱰᱟᱦᱟᱨ ᱦᱚᱸ ᱢᱚᱡᱽ ᱵᱟᱹᱱᱩᱜᱼᱟ, ᱡᱟᱦᱟᱸ ᱠᱷᱟᱹᱛᱤᱨ ᱟᱹᱰᱤ ᱮᱴᱠᱮᱴᱚᱬᱮ ᱦᱚᱸ ᱦᱩᱭᱩᱜ ᱜᱮᱭᱟ᱾ ᱚᱱᱠᱟ ᱞᱮᱠᱟᱜᱮ ᱩᱱᱠᱩᱣᱟᱜ ᱟᱹᱛᱩ ᱨᱮ ᱢᱤᱫ ᱜᱟᱰᱟ ᱢᱮᱱᱟᱜᱼᱟ, ᱡᱟᱦᱟᱸ ᱫᱚ ᱜᱚᱲᱟ ᱵᱟᱸᱫᱷᱟ ᱢᱮᱱᱛᱮ ᱦᱚᱸᱠᱚ ᱢᱮᱱᱟ᱾ ᱟᱨ ᱚᱱᱟ ᱜᱚᱲᱟ ᱵᱟᱸᱫᱷᱟ ᱨᱮ ᱱᱤᱛ ᱦᱟᱹᱵᱤᱡ ᱵᱨᱤᱡᱽ ᱨᱮᱱᱟᱜ ᱵᱚᱱᱫᱮᱡᱽ ᱵᱟᱹᱱᱩᱜ ᱛᱮ ᱟᱹᱰᱤ ᱦᱟᱞᱮ ᱰᱟᱞᱮ ᱨᱮ ᱢᱟᱹᱱᱢᱤ ᱠᱚ ᱢᱮᱱᱟᱜ ᱟᱠᱟᱫ ᱠᱚᱣᱟ᱾ ᱜᱟᱰᱟ ᱜᱮ ᱯᱩᱞ ᱞᱟᱜᱟᱣ ᱟᱞᱮ ᱠᱟᱱᱟ, ᱛᱤᱭᱳᱜ ᱤᱫᱤ ᱟᱹᱰᱤ ᱦᱟᱨᱚᱱᱚᱜ ᱠᱟᱱᱟᱞᱮ᱾ ᱚᱠᱟ ᱥᱚᱢᱚᱭ ᱫᱚ ᱟᱭᱳ ᱦᱚᱲ ᱫᱟᱜ ᱢᱟᱹᱰᱤ ᱠᱚ ᱤᱫᱤ ᱠᱷᱟᱡ ᱟᱹᱛᱩᱜ ᱠᱟᱱᱟ ᱠᱚ, ᱚᱱᱠᱟ ᱦᱩᱭᱩᱜ ᱠᱟᱱᱟ᱾ ᱥᱮᱛᱟᱜ ᱨᱮ ᱯᱟᱭᱨᱟ ᱯᱟᱨᱚᱢᱚᱜ ᱦᱩᱭᱩᱜ ᱠᱟᱱᱟ᱾ ᱟᱨ ᱰᱟᱦᱟᱨ ᱠᱚᱦᱚᱸ ᱩᱱᱟᱹᱜ ᱥᱩᱵᱤᱫᱷᱟ ᱵᱟᱹᱱᱩᱜ ᱛᱟᱞᱮᱭᱟ, ᱵᱟᱞᱮ ᱧᱟᱢ ᱮᱫᱟ᱾ ᱟᱨᱦᱚᱸ ᱰᱩᱵᱟᱹ ᱥᱚᱢᱚᱭ ᱱᱤᱛ ᱫᱚ ᱛᱷᱚᱲᱟ ᱜᱮᱭᱟ, ᱰᱩᱵᱟᱹ ᱥᱚᱢᱚᱭ ᱟᱹᱰᱤ ᱟᱸᱴ ᱰᱩᱵᱟᱹᱜᱼᱟ, ᱰᱷᱤᱯ ᱥᱚᱢᱟᱱ᱾ ᱚᱠᱟ ᱫᱚ ᱦᱟᱯᱛᱟ ᱫᱤᱱ ᱛᱟᱦᱮᱱᱟ, ᱦᱟᱯᱛᱟ ᱫᱤᱱ ᱥᱤᱭᱳᱜ ᱞᱮ ᱠᱟᱹᱢᱦᱟᱹᱭᱟ, ᱰᱟᱝᱨᱟ ᱜᱮ ᱵᱟᱞᱮ ᱯᱟᱨᱚᱢ ᱫᱟᱲᱮᱭᱟᱠᱚᱣᱟ᱾ ᱚᱱᱟ ᱵᱟᱵᱚᱫ ᱜᱮ ᱥᱩᱨ ᱥᱩᱯᱩᱨ ᱨᱤᱱ ᱦᱚᱲ ᱠᱚ ᱟᱥᱚᱜ ᱠᱟᱱᱟ ᱥᱚᱨᱠᱟᱨ ᱯᱟᱦᱴᱟ ᱥᱮᱱ ᱠᱷᱚᱱ ᱵᱨᱤᱡᱽ ᱵᱮᱱᱟᱣ ᱨᱮᱱᱟᱜ ᱵᱚᱱᱫᱮᱡᱽ ᱦᱟᱛᱟᱜ ᱢᱟ ᱢᱮᱱᱛᱮ ᱦᱚᱸᱠᱚ ᱞᱟᱹᱭ ᱟᱠᱟᱫᱼᱟ᱾ ᱪᱤᱨᱟᱝ ᱠᱷᱚᱱ ᱚᱨᱡᱩᱱ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾